ᱥᱟᱱᱟᱢ ᱠᱚ ᱡᱚᱦᱟᱨ᱾ ᱤᱧᱟᱹᱜ ᱚᱱᱚᱬᱦᱮ, ᱨᱟᱨᱟᱜ ᱠᱟᱱᱟᱭ ᱥᱟᱱᱛᱟᱲ ᱯᱟᱨᱜᱟᱱᱟ᱾ ᱱᱤᱥᱩᱱ ᱛᱟᱞᱟ ᱧᱤᱫᱟᱹ ᱡᱟᱹᱯᱤᱫ ᱥᱟᱲᱟ ᱥᱟᱛᱤᱧ, ᱥᱟᱱᱟᱢ ᱠᱚᱜᱮ ᱩᱱ ᱫᱚᱠᱚ ᱡᱟᱹᱯᱤᱫ ᱟᱠᱟᱫᱟ᱾ ᱚᱠᱚᱭ ᱫᱚ ᱡᱚᱢ ᱠᱟᱛᱮ, ᱚᱠᱚᱭ ᱫᱚ ᱨᱮᱸᱜᱮᱡ ᱛᱮᱜᱮ᱾ ᱦᱮᱸ, ᱪᱮᱫᱟᱜ ᱨᱮᱸᱜᱮᱡ ᱛᱮ ᱵᱟᱭ ᱡᱟᱹᱯᱤᱫᱟ? ᱡᱩᱫᱤ ᱥᱟᱨᱟ ᱵᱮᱲᱟ ᱦᱟᱠᱟᱞ ᱠᱟᱸᱫᱟᱞ ᱠᱟᱹᱢᱤ ᱠᱟᱛᱮ ᱨᱮᱦᱚᱸ ᱢᱤᱫ ᱵᱤᱛᱟᱹ ᱞᱟᱡ ᱜᱮ ᱵᱟᱝ ᱵᱤᱜᱼᱟ᱾ ᱵᱤᱜᱼᱟ ᱪᱤᱠᱟᱹᱛᱮ? ᱡᱚᱢᱟᱜ ᱢᱟ ᱵᱟᱭᱨᱮ ᱜᱮᱠᱚ ᱠᱩᱢᱵᱽᱲᱩᱭᱮᱫ᱾ ᱥᱮᱛᱟᱜ ᱟᱠᱟᱱ ᱥᱮ ᱟᱨᱦᱚᱸ ᱦᱟᱠᱟᱞ ᱠᱟᱸᱫᱟᱞ ᱠᱟᱹᱢᱤ ᱢᱮ᱾ ᱢᱤᱫ ᱢᱟᱦᱟ, ᱢᱤᱫ ᱵᱮᱲᱟ ᱦᱚᱸ ᱡᱤᱨᱟᱹᱣ ᱵᱟᱹᱱᱩᱜᱼᱟ᱾ ᱪᱮᱫ ᱠᱚᱪᱚᱝ ᱠᱷᱟᱹᱞᱤ ᱢᱚᱱᱮᱨᱮ ᱜᱩᱨᱞᱟᱹᱣ ᱦᱤᱡᱩᱜ ᱠᱟᱱᱟ᱾ ᱚᱛ ᱨᱮ ᱜᱤᱛᱤᱡ ᱠᱟᱛᱮᱫ ᱜᱮ ᱚᱛ ᱞᱟᱲᱟᱜ ᱞᱮᱠᱟᱧ ᱟᱹᱭᱠᱟᱹᱣ ᱠᱮᱫᱟ᱾ ᱥᱟᱹᱨᱤ ᱜᱮᱛᱚ ᱚᱛ ᱞᱟᱲᱟᱜ ᱠᱟᱱᱟ, ᱢᱮᱱᱠᱷᱟᱱ ᱵᱷᱩᱢᱤᱠᱚᱢᱯᱚ ᱫᱚ ᱵᱟᱝ ᱠᱟᱱᱟ᱾ ᱫᱤᱥᱚᱢᱮ ᱨᱟᱨᱟᱜ ᱠᱟᱱᱟ, ᱠᱩᱥᱩᱫ ᱠᱩᱥᱩᱫ ᱥᱟᱨᱟ ᱧᱤᱫᱟᱹ᱾ ᱫᱤᱱᱟᱹᱢ ᱦᱤᱞᱳᱜ ᱜᱮᱭ ᱨᱟᱜᱟ᱾ ᱫᱤᱥᱚᱢ ᱫᱚ ᱨᱚᱰᱚᱡ ᱠᱚᱪᱞᱚᱱ ᱱᱟᱦᱟᱪᱟᱨ ᱟᱫᱚ ᱵᱟᱭ ᱥᱟᱦᱟᱣ ᱫᱟᱲᱮᱭᱟᱜ ᱠᱟᱱᱛᱮᱭ ᱨᱟᱜ ᱮᱫᱟ᱾ ᱥᱟᱱᱟᱢ ᱥᱮᱡ ᱛᱮᱜᱮ ᱫᱤᱥᱚᱢ ᱫᱚᱠᱚ ᱥᱤᱵᱚᱲ ᱪᱟᱵᱟ ᱠᱮᱫᱮᱭᱟ᱾ ᱚᱠᱚᱭᱟᱜ ᱢᱚᱱᱮ ᱦᱚᱸ ᱵᱟᱭ ᱨᱟᱜ ᱮᱫᱟ ᱩᱱᱤ ᱨᱚᱯᱷᱟᱭᱮ ᱞᱟᱹᱜᱤᱫ᱾ ᱡᱟᱦᱟᱸ ᱫᱤᱥᱚᱢ ᱨᱮ ᱢᱟᱹᱱᱢᱤ ᱠᱚ ᱜᱤᱨᱟᱹᱵᱟᱹᱥᱤ ᱟᱠᱟᱱᱟ, ᱚᱱᱟ ᱫᱤᱥᱚᱢ ᱜᱮ ᱛᱮᱦᱮᱧ ᱠᱚ ᱥᱤᱵᱚᱲ ᱮᱫᱟ᱾ ᱦᱟᱭ ᱨᱮ ᱢᱟᱹᱱᱢᱤ ᱡᱟᱱᱟᱢ, ᱪᱮᱫ ᱦᱚᱸ ᱵᱟᱝ ᱯᱮ ᱧᱮᱞ ᱥᱟᱦᱟᱣᱟ, ᱡᱟᱱᱟᱢ ᱫᱤᱥᱚᱢ ᱦᱚᱸ ᱵᱟᱝ ᱯᱮ ᱨᱚᱯᱷᱟᱭᱟ᱾ ᱥᱮᱫᱟᱭ ᱟᱹᱜᱤᱞ ᱦᱟᱯᱲᱟᱢ ᱵᱤᱫᱟᱹᱞ ᱠᱚᱣᱟᱜ ᱥᱚᱨᱮᱥ ᱫᱤᱥᱚᱢ ᱥᱟᱱᱛᱟᱲ ᱯᱟᱨᱜᱟᱱᱟ ᱞᱟᱹᱲᱦᱟᱹᱭ ᱠᱟᱛᱮ ᱟᱹᱫᱟᱹᱭ ᱠᱮᱫᱟ ᱠᱚ ᱟᱯᱱᱟᱨᱟᱜ ᱫᱤᱥᱚᱢ᱾ ᱥᱩᱫ ᱜᱷᱳᱨ ᱡᱚᱢᱤᱫᱟᱨ ᱢᱚᱦᱟᱡᱚᱱ ᱤᱝᱨᱮᱡᱽ ᱥᱟᱦᱮᱵᱽ ᱠᱚᱣᱟᱜ ᱨᱚᱰᱚᱡ ᱠᱚᱪᱞᱚᱱ ᱥᱟᱱᱛᱟᱲ ᱦᱚᱯᱚᱱ ᱠᱚᱫᱚ ᱵᱟᱝ ᱠᱚ ᱥᱟᱦᱟᱣ ᱞᱮᱫᱟ ᱥᱟᱦᱮᱵᱽ ᱠᱚᱣᱟᱜ ᱪᱚᱞᱚᱱ᱾ ᱨᱚᱰᱚᱡ ᱠᱚᱪᱞᱚᱱ ᱱᱟᱦᱟᱪᱟᱨ ᱵᱤᱨᱩᱫᱽ ᱨᱮ ᱞᱟᱹᱲᱦᱟᱹᱭ ᱠᱚ ᱡᱟᱹᱨᱤ ᱠᱮᱫᱟ, ᱥᱟᱱᱛᱟᱲ ᱯᱟᱨᱜᱟᱱᱟ ᱨᱮᱱᱟᱜ ᱚᱛ ᱦᱟᱥᱟ ᱪᱮᱛᱟᱱ ᱨᱮ ᱛᱤᱸᱜᱩ ᱠᱟᱛᱮ᱾ ᱟᱯᱱᱟᱨᱟᱜ ᱟᱹᱭᱫᱟᱹᱨ ᱡᱟᱹᱨᱤ ᱞᱟᱹᱜᱤᱫ ᱥᱤᱫᱩ, ᱠᱟᱹᱱᱩ, ᱪᱟᱸᱫᱽ, ᱵᱷᱟᱭᱨᱳ ᱥᱟᱶᱛᱮ ᱥᱟᱜᱟᱞ ᱥᱟᱜᱟᱞ ᱥᱟᱱᱛᱟᱲ ᱦᱚᱯᱚᱱ ᱦᱩᱞ ᱫᱚᱠᱚ ᱦᱚᱦᱚ ᱞᱮᱫᱟ ᱥᱟᱱᱛᱟᱲ ᱯᱟᱨᱜᱟᱱᱟ ᱨᱮ᱾ ᱚᱱᱟ ᱦᱩᱞ ᱥᱮᱸᱜᱮᱞ ᱛᱮᱜᱮ ᱜᱚᱴᱟ ᱫᱤᱥᱚᱢ ᱥᱟᱦᱮᱵ ᱠᱚ ᱥᱟᱱᱟᱢ ᱛᱟᱦᱮᱸ ᱠᱟᱱᱟ ᱠᱚ ᱵᱚᱛᱚᱨ ᱜᱮ ᱫᱩᱞ ᱫᱩᱞ᱾ ᱱᱤᱛ ᱦᱚᱸ ᱵᱟᱝ ᱯᱮ ᱪᱮᱴᱷᱟ ᱞᱮᱱᱠᱷᱟᱱ ᱪᱟᱝᱠᱮᱜ ᱠᱟᱱᱟ ᱠᱚ ᱵᱟᱹᱭᱨᱤ᱾ ᱥᱟᱱᱟᱢ ᱢᱚᱦᱚᱨ ᱢᱮᱴᱟᱜ ᱛᱟᱵᱚᱱᱟ ᱪᱟᱹᱭ ᱪᱟᱢᱯᱟ ᱠᱷᱟᱭᱨᱤ᱾ ᱚᱠᱛᱚ ᱛᱟᱦᱮᱱ ᱨᱮᱜᱮ ᱫᱮᱞᱟ ᱯᱟᱹᱣᱲᱤ ᱫᱚᱵᱚᱱ ᱞᱟᱦᱟᱭ᱾ ᱢᱟᱹᱱᱢᱤ ᱛᱟᱞᱟ ᱨᱚᱰᱚᱡ ᱠᱚᱪᱞᱚᱱ ᱫᱤᱥᱚᱢ ᱠᱷᱚᱱ ᱵᱚᱱ ᱥᱟᱦᱟᱭ᱾ ᱦᱟᱱᱮ ᱛᱤᱥ ᱥᱮᱫᱟᱭ ᱨᱮ ᱯᱷᱩᱨᱜᱟᱹᱞ ᱟᱠᱟᱱᱟ ᱵᱷᱟᱨᱚᱛ ᱫᱤᱥᱚᱢ᱾ ᱮᱱᱛᱮ ᱨᱮᱦᱚᱸ ᱪᱮᱫ ᱟᱢᱮᱢ ᱯᱷᱩᱨᱜᱟᱹᱞ ᱟᱠᱟᱱᱟ? ᱢᱤᱫ ᱰᱚᱸᱰᱮᱠ ᱟᱢᱟᱜ ᱢᱚᱱᱮ ᱠᱩᱞᱤᱭᱮᱢ, ᱪᱮᱫ ᱤᱧ ᱫᱚ ᱥᱟᱹᱨᱤ ᱥᱟᱹᱨᱤ ᱜᱤᱧ ᱯᱷᱩᱨᱜᱟᱹᱞ ᱟᱠᱟᱱᱟ ᱛᱚ? ᱥᱮ ᱯᱷᱩᱨᱜᱟᱹᱞ ᱨᱮᱱᱟᱜ ᱧᱩᱛᱩᱢ ᱛᱮ ᱱᱤᱛ ᱦᱚᱸ ᱤᱧ ᱫᱚ ᱵᱮᱯᱷᱩᱨᱜᱟᱹᱞ ᱨᱮᱜᱮ ᱢᱮᱱᱟᱜ ᱟᱠᱟᱫᱤᱧᱟᱹ? ᱵᱟᱝ, ᱤᱧ ᱫᱚ ᱵᱟᱹᱧ ᱯᱷᱩᱨᱜᱟᱹᱞ ᱟᱠᱟᱱᱟ᱾ ᱯᱷᱩᱨᱜᱟᱹᱞ ᱨᱮᱱᱟᱜ ᱵᱚᱰᱮ ᱫᱟᱜ ᱛᱮ ᱤᱧ ᱫᱚ ᱟᱵ ᱠᱟᱛᱮ ᱯᱮ ᱫᱚᱦᱚ ᱟᱠᱟᱫᱤᱧᱟᱹ᱾ ᱯᱷᱩᱨᱜᱟᱹᱞ ᱞᱮᱱᱠᱷᱟᱱ ᱤᱧᱟᱹᱜ ᱟᱹᱭᱫᱟᱹᱨ ᱫᱚ ᱠᱚᱠᱚᱭ ᱵᱟᱝ ᱦᱩᱭ ᱠᱚᱜ ᱛᱤᱧᱟᱹ᱾ ᱦᱚᱴᱚᱜ ᱨᱮ ᱞᱤᱸᱵᱚᱫ ᱠᱟᱛᱮ ᱤᱧᱟᱹᱜ ᱦᱩᱞᱜᱟᱹᱨᱤᱭᱟᱹ ᱟᱲᱟᱝ ᱟᱴᱠᱟᱣ ᱨᱮᱱᱟᱜ ᱯᱮ ᱨᱤᱠᱟᱹ ᱟᱠᱟᱫᱟ᱾ ᱱᱚᱣᱟ ᱫᱤᱥᱚᱢ ᱨᱮ ᱤᱧᱟᱹᱜ ᱟᱲᱟᱝ ᱛᱟᱨᱠᱚᱜ ᱜᱮᱭᱟ, ᱩᱱᱫᱚ ᱟᱯᱮ ᱥᱟᱱᱟᱢ ᱤᱧ ᱞᱟᱜᱟ ᱰᱤᱜᱽᱞᱟᱹᱣ ᱯᱮᱭᱟ᱾ ᱟᱯᱮ ᱠᱷᱟᱹᱛᱤᱨ ᱛᱮᱜᱮ ᱛᱮᱦᱮᱧ ᱨᱟᱨᱟᱜ ᱠᱟᱱᱟᱭ ᱥᱟᱱᱛᱟᱲ ᱯᱟᱨᱜᱟᱱᱟ᱾ ᱢᱮᱛᱟ ᱯᱮ ᱠᱷᱟᱱ ᱠᱷᱟᱹᱞᱤ ᱯᱮ ᱞᱟᱹᱭᱟ, ᱤᱧ ᱫᱩᱧ ᱵᱟᱝ ᱠᱟᱱᱟ᱾ ᱥᱟᱱᱛᱟᱲ ᱯᱟᱨᱜᱟᱱᱟ ᱠᱷᱚᱱᱤᱧ ᱦᱚᱦᱚᱭᱮᱫᱟ, ᱥᱟᱱᱟᱢ ᱠᱚ ᱦᱤᱡᱩᱜ ᱯᱮ ᱫᱮᱞᱟ᱾ ᱦᱩᱞ ᱥᱮᱸᱜᱮᱞ ᱡᱩᱞ ᱞᱟᱹᱜᱤᱫ ᱢᱚᱱᱮ ᱫᱚᱵᱚᱱ ᱢᱮᱞᱟ᱾ ᱦᱩᱞ ᱵᱮᱜᱚᱨ ᱰᱟᱦᱟᱨ ᱵᱟᱹᱱᱩᱜ, ᱡᱩᱞᱟᱵᱚᱱ ᱦᱩᱞ ᱥᱮᱸᱜᱮᱞ᱾ ᱵᱟᱝᱠᱷᱟᱱ ᱫᱚ ᱥᱟᱱᱛᱟᱲᱟᱜ ᱩᱯᱨᱩᱢ ᱱᱚᱣᱟ ᱫᱷᱟᱹᱨᱛᱤ ᱨᱮ ᱛᱟᱦᱮᱱᱟ ᱮᱸᱰᱮᱞ᱾ ᱡᱟᱹᱛᱤ ᱞᱟᱹᱜᱤᱫ, ᱫᱷᱚᱨᱚᱢ ᱞᱟᱹᱜᱤᱫ ᱢᱚᱱᱮ ᱫᱮᱵᱚᱱ ᱟᱞᱟᱭ᱾ ᱮᱵᱷᱮᱱᱚᱜ ᱯᱮ ᱡᱩᱣᱟᱹᱱ ᱠᱚ, ᱫᱤᱥᱚᱢ ᱫᱚᱵᱚᱱ ᱨᱚᱯᱷᱟᱭ, ᱫᱤᱥᱚᱢ ᱫᱚᱵᱚᱱ ᱨᱚᱯᱷᱟᱭ᱾ ᱡᱚᱦᱟᱨ᱾ ᱟᱹᱰᱤ ᱟᱭᱢᱟ ᱥᱟᱨᱦᱟᱣ ᱵᱟᱹᱵᱩ, ᱟᱹᱰᱤ ᱱᱟᱯᱟᱭ ᱟᱢᱟᱜ ᱦᱩᱞᱜᱟᱹᱨᱤᱭᱟᱹ, ᱫᱤᱞᱜᱟᱹᱨᱤᱭᱟᱹ ᱚᱱᱚᱬᱦᱮ ᱟᱸᱡᱚᱢ᱾